ᱢᱟᱹᱡᱷᱤ ᱵᱮᱵᱚᱥᱛᱷᱟ ᱨᱮ ᱧᱮᱞᱚᱜᱚᱜᱼᱟ ᱵᱷᱩᱞᱟᱹᱣ ᱛᱮ ᱟᱹᱜᱩ ᱵᱟᱹᱦᱩ᱾ ᱢᱟᱹᱡᱷᱤ ᱵᱮᱵᱚᱥᱛᱷᱟ ᱛᱮ ᱛᱤᱨᱭᱳ ᱛᱟᱹᱨᱩᱵ ᱞᱮᱠᱤᱱ ᱠᱷᱟᱱ ᱜᱮ ᱵᱟᱹᱦᱩ ᱨᱮᱱᱟᱜ ᱫᱟᱣ ᱠᱤᱱ ᱧᱟᱢᱮᱫᱼᱟ᱾ ᱱᱚᱣᱟ ᱫᱟᱣ ᱫᱚ ᱥᱟᱱᱛᱟᱲ ᱥᱟᱶᱛᱟ ᱞᱟᱹᱜᱤᱫ ᱛᱮ ᱛᱤᱱᱟᱹᱝ ᱴᱷᱤᱠ ᱥᱮ ᱵᱟᱝ ᱴᱷᱤᱠ, ᱱᱚᱣᱟ ᱠᱚ ᱠᱟᱛᱷᱟ ᱵᱟᱲᱟᱭ ᱞᱟᱹᱜᱤᱫ ᱠᱷᱟᱱ ᱠᱷᱟᱹᱞᱤ ᱨᱚᱲ ᱡᱚᱝ ᱠᱟᱛᱷᱟ ᱠᱟᱹᱦᱱᱤ ᱵᱷᱤᱛᱤᱨ ᱛᱮ ᱵᱚᱞᱚ ᱦᱩᱭ ᱟᱵᱚᱱᱟ᱾ ᱛᱚᱵᱮ ᱮᱱᱟ ᱵᱚᱱ ᱵᱟᱲᱟᱭ ᱫᱟᱲᱮᱭᱟᱜᱼᱟ ᱱᱚᱣᱟ ᱠᱟᱹᱢᱤ ᱨᱮᱱᱟᱜ ᱴᱷᱤᱠ ᱟᱨ ᱵᱟᱝ ᱴᱷᱤᱠ ᱠᱟᱛᱷᱟ᱾ ᱛᱚᱵᱮ ᱫᱮᱞᱟ ᱵᱚᱱ ᱚᱱᱟ ᱠᱟᱛᱷᱟ ᱠᱟᱹᱦᱱᱤ ᱵᱷᱤᱛᱤᱨ ᱛᱮ᱾ ᱦᱚᱯᱚᱱ ᱵᱟ, ᱛᱮᱦᱮᱧ ᱫᱚ ᱥᱟᱱᱛᱟᱲ ᱥᱟᱶᱛᱟ ᱨᱮᱱᱟᱜ ᱠᱟᱛᱷᱟ ᱞᱟᱝ ᱪᱟᱨᱪᱟᱭᱟ᱾ ᱤᱧ ᱪᱮᱫ ᱠᱚ ᱵᱟᱲᱟᱭ ᱥᱟᱱᱟᱧᱟ, ᱟᱢᱤᱧ ᱠᱩᱞᱤ ᱢᱮᱭᱟ᱾ ᱟᱢ ᱚᱱᱟ ᱨᱮᱱᱟᱜ ᱛᱮᱞᱟ ᱨᱩᱣᱟᱹᱲᱮᱢ ᱤᱢᱟᱹᱧᱟ᱾ ᱠᱩᱞᱤᱧ ᱢᱮ ᱵᱮᱴᱟ, ᱪᱮᱫ ᱥᱟᱱᱛᱟᱲ ᱥᱟᱶᱛᱟ ᱨᱮᱱᱟᱜ ᱠᱟᱛᱷᱟ ᱵᱟᱲᱟᱭ ᱥᱟᱱᱟᱭᱮᱫ ᱢᱮᱭᱟ? ᱦᱚᱯᱚᱱ ᱵᱟ, ᱢᱚᱱᱮ ᱠᱚᱨᱚ ᱢᱤᱫ ᱦᱚᱲ ᱵᱷᱩᱞᱟᱹᱣ ᱠᱟᱛᱮ ᱵᱟᱹᱦᱩᱭ ᱟᱹᱜᱩ ᱠᱮᱫᱮᱭᱟ᱾ ᱩᱱᱤ ᱠᱩᱲᱤ ᱫᱚ ᱥᱟᱱᱛᱟᱲ ᱥᱟᱶᱛᱟ ᱨᱮ ᱵᱟᱹᱦᱩ ᱨᱮᱱᱟᱜ ᱫᱟᱣᱮ ᱧᱟᱢᱟ ᱪᱮᱫ ᱞᱮᱠᱟᱛᱮ? ᱵᱮᱴᱟ, ᱵᱷᱩᱞᱟᱹᱣ ᱵᱟᱹᱦᱩ ᱫᱚ ᱥᱟᱱᱛᱟᱲ ᱥᱟᱶᱛᱟ ᱨᱮ ᱢᱟᱹᱡᱷᱤ ᱵᱮᱵᱚᱥᱛᱷᱟ ᱛᱮ ᱩᱱᱠᱤᱱ ᱫᱚᱠᱚ ᱛᱤᱨᱤᱞ ᱛᱟᱹᱨᱩᱵ ᱠᱤᱱᱟ᱾ ᱤᱱᱟᱹ ᱠᱷᱟᱱ ᱜᱮ ᱩᱱᱠᱤᱱ ᱫᱚ ᱤᱱᱟᱹ ᱦᱤᱞᱳᱜ ᱠᱷᱚᱱᱟᱜ ᱵᱟᱹᱦᱩ ᱡᱟᱶᱟᱭ ᱨᱮᱱᱟᱜ ᱫᱟᱣ ᱠᱤᱱ ᱧᱟᱢᱟ᱾ ᱛᱚᱵᱮ ᱦᱚᱯᱚᱱ ᱵᱟ, ᱱᱩᱭ ᱵᱷᱩᱞᱟᱹᱣ ᱵᱟᱹᱦᱩ ᱵᱤᱱᱟᱹ ᱤᱛᱩᱫ ᱥᱤᱸᱫᱩᱨ ᱠᱟᱛᱮ ᱥᱟᱱᱛᱟᱲ ᱥᱟᱶᱛᱟ ᱨᱮᱱᱟᱜ ᱥᱟᱶᱛᱟ ᱠᱟᱹᱢᱤ, ᱫᱷᱚᱨᱚᱢ ᱠᱟᱹᱢᱤ ᱜᱟᱱᱚᱜᱼᱟᱭ ᱥᱮ ᱵᱟᱭ ᱜᱟᱱᱚᱜᱼᱟ? ᱵᱟᱝᱟ ᱵᱮᱴᱟ, ᱱᱩᱭ ᱵᱷᱩᱞᱟᱹᱣ ᱵᱟᱹᱦᱩ ᱫᱚ ᱵᱤᱱᱟᱹ ᱤᱛᱩᱫ ᱥᱤᱸᱫᱩᱨ ᱛᱮᱫᱚ ᱥᱟᱱᱛᱟᱲ ᱥᱟᱶᱛᱟ ᱨᱮᱱᱟᱜ ᱥᱟᱶᱛᱟ ᱠᱟᱹᱢᱤ ᱥᱮ ᱫᱷᱚᱨᱚᱢ ᱠᱟᱹᱢᱤ ᱪᱮᱫ ᱦᱚᱸ ᱵᱟᱭ ᱜᱟᱱᱚᱜᱼᱟ᱾ ᱱᱤᱡᱚᱨ ᱚᱲᱟᱜ ᱨᱮᱱᱟᱜ ᱦᱚᱸ ᱵᱚᱸᱜᱟ ᱵᱩᱨᱩ ᱥᱮ ᱠᱟᱲᱮ ᱟᱬᱜᱚ, ᱚᱱᱟ ᱦᱚᱸ ᱵᱟᱭ ᱜᱟᱱᱚᱜᱼᱟ᱾ ᱛᱚᱵᱮ ᱦᱚᱯᱚᱱ ᱵᱟ, ᱱᱩᱠᱤᱱᱟᱜ ᱫᱚ ᱪᱮᱫ ᱞᱮᱠᱟᱱ ᱵᱟᱯᱞᱟ ᱦᱩᱭᱮᱱᱟ? ᱥᱮ ᱱᱩᱠᱤᱱ ᱫᱚ ᱵᱟᱯᱞᱟ ᱫᱚ ᱵᱟᱭ ᱦᱩᱭ ᱟᱠᱟᱱᱟ? ᱧᱮᱞ ᱢᱮ ᱵᱮᱴᱟ, ᱱᱚᱝᱠᱟᱱᱟᱜ ᱵᱟᱯᱞᱟ ᱫᱚ ᱥᱮᱫᱟᱭ ᱡᱩᱜᱽ ᱠᱷᱚᱱ ᱜᱮ ᱥᱟᱱᱛᱟᱲ ᱥᱟᱶᱛᱟ ᱨᱮ ᱦᱮᱡ ᱟᱹᱜᱩ ᱟᱠᱟᱱᱟ᱾ ᱚᱱᱟᱛᱮ ᱱᱤᱛ ᱨᱮᱦᱚᱸ ᱚᱱᱠᱟ ᱜᱮ ᱠᱟᱹᱢᱤ ᱪᱟᱹᱞᱩ ᱟᱠᱟᱱᱟ᱾ ᱦᱚᱯᱚᱱ ᱵᱟ, ᱱᱤᱛᱚᱜ ᱟᱞᱮ ᱱᱟᱣᱟ ᱡᱩᱣᱟᱹᱱ ᱠᱚ ᱱᱚᱣᱟ ᱠᱟᱛᱷᱟ ᱞᱮ ᱧᱮᱞ ᱧᱟᱢᱮᱫᱼᱟ, ᱱᱩᱠᱤᱱ ᱫᱚ ᱵᱤᱱᱟᱹ ᱤᱛᱩᱫ ᱥᱤᱸᱫᱩᱨ ᱛᱮᱫᱚ ᱵᱟᱹᱦᱩ ᱡᱟᱶᱟᱭ ᱫᱚ ᱵᱟᱹᱠᱤᱱ ᱦᱩᱭ ᱫᱟᱲᱮᱭᱟᱜᱼᱟ᱾ ᱱᱩᱠᱤᱱ ᱡᱟᱦᱟᱸ ᱦᱤᱞᱳᱜ ᱠᱤᱱ ᱤᱛᱩᱫ ᱥᱤᱸᱫᱩᱨᱚᱜᱼᱟ, ᱤᱱᱟᱹ ᱦᱤᱞᱳᱜ ᱠᱷᱚᱱᱟᱜ ᱠᱤᱱ ᱵᱟᱹᱦᱩ ᱡᱟᱶᱟᱭᱚᱜᱼᱟ᱾ ᱟᱨ ᱤᱱᱟᱹ ᱦᱤᱞᱳᱜ ᱠᱷᱚᱱ ᱥᱟᱱᱛᱟᱲ ᱥᱟᱶᱛᱟ ᱨᱮᱱᱟᱜ ᱥᱟᱶᱛᱟ ᱠᱟᱹᱢᱤ, ᱫᱷᱚᱨᱚᱢ ᱠᱟᱹᱢᱤ ᱟᱨ ᱚᱲᱟᱜ ᱵᱚᱸᱜᱟ ᱵᱩᱨᱩ ᱥᱟᱱᱟᱢ ᱛᱮᱭᱟᱜ ᱠᱤᱱ ᱠᱟᱹᱢᱤ ᱫᱟᱲᱮᱭᱟᱜᱼᱟ᱾ ᱤᱠᱷᱟᱹᱱ ᱦᱚᱯᱚᱱ ᱵᱟ, ᱱᱩᱠᱤᱱ ᱵᱤᱱᱟᱹ ᱤᱛᱩᱫ ᱥᱤᱸᱫᱩᱨ, ᱵᱤᱱᱟᱹ ᱵᱟᱹᱦᱩ ᱡᱟᱶᱟᱭ ᱛᱮ ᱜᱤᱫᱽᱨᱟᱹ ᱯᱤᱫᱽᱨᱟᱹ ᱠᱚ ᱦᱩᱭᱩᱜ ᱠᱟᱱ ᱫᱚ, ᱱᱩᱠᱩ ᱤᱫᱤ ᱠᱟᱛᱮ ᱥᱟᱱᱛᱟᱲ ᱥᱟᱶᱛᱟ ᱪᱮᱫ ᱮ ᱢᱮᱱᱮᱜᱼᱟ? ᱵᱮᱴᱟ, ᱱᱚᱣᱟ ᱢᱟ ᱟᱹᱰᱤ ᱢᱟᱨᱟᱝ ᱠᱟᱛᱷᱟᱢ ᱠᱩᱞᱤ ᱠᱤᱫᱤᱧᱟ, ᱟᱨ ᱟᱢ ᱟᱹᱰᱤ ᱱᱟᱯᱟᱭ ᱠᱟᱛᱷᱟᱢ ᱩᱭᱦᱟᱹᱨ ᱟᱠᱟᱫᱟ᱾ ᱢᱮᱱᱠᱷᱟᱱ ᱵᱮᱴᱟ, ᱱᱚᱣᱟ ᱱᱩᱱᱟᱹᱝ ᱢᱟᱨᱟᱝ ᱥᱟᱱᱛᱟᱲ ᱥᱟᱶᱛᱟ ᱨᱮᱱᱟᱜ ᱠᱟᱛᱷᱟ ᱠᱟᱱᱟ᱾ ᱤᱧ ᱛᱤᱥ ᱨᱮᱦᱚᱸ ᱱᱚᱣᱟ ᱤᱫᱤ ᱠᱟᱛᱮ ᱚᱠᱟᱨᱮ ᱜᱟᱯᱟᱞᱢᱟᱨᱟᱣ ᱥᱮ ᱚᱠᱟᱨᱮ ᱨᱚᱯᱚᱲ ᱦᱚᱸ ᱵᱟᱹᱧ ᱟᱸᱡᱚᱢ ᱟᱠᱟᱫ ᱠᱚᱣᱟ᱾ ᱤᱧ ᱢᱟ ᱵᱮᱴᱟ ᱥᱮᱫᱟᱭ ᱡᱩᱜᱽ ᱠᱷᱚᱱᱟᱜ ᱜᱮ ᱱᱤᱝᱠᱟᱹ ᱜᱤᱧ ᱧᱮᱞ ᱟᱹᱜᱩ ᱟᱠᱟᱫᱟ᱾ ᱦᱚᱯᱚᱱ ᱵᱟ, ᱧᱮᱞ ᱟᱹᱜᱩ ᱠᱟᱛᱷᱟ ᱢᱟ ᱥᱟᱹᱨᱤ ᱜᱮᱢ ᱞᱟᱹᱭᱮᱫᱟ, ᱢᱮᱱᱠᱷᱟᱱ ᱱᱤᱛᱚᱜ ᱵᱤᱪᱟᱹᱨ ᱟᱪᱟᱨ ᱠᱟᱛᱮ ᱧᱮᱞ ᱞᱮᱠᱷᱟᱱ ᱵᱟᱰᱟᱭᱚᱜ ᱠᱟᱱᱟ, ᱱᱚᱣᱟ ᱧᱮᱞ ᱟᱹᱜᱩ ᱵᱮᱵᱚᱥᱛᱟ ᱚᱠᱟᱨᱮ ᱪᱚᱝ ᱵᱷᱩᱞ ᱜᱮ ᱛᱟᱵᱚᱱᱟ᱾ ᱵᱮᱴᱟ, ᱱᱩᱠᱩ ᱢᱟᱹᱱᱢᱤ ᱦᱚᱯᱚᱱ ᱠᱚᱴᱷᱮᱱ ᱠᱷᱚᱱᱟᱜ ᱢᱟ ᱱᱚᱝᱠᱟᱱᱟᱜ ᱠᱟᱛᱷᱟ ᱢᱟ ᱛᱤᱥ ᱨᱮᱦᱚᱸ ᱵᱟᱹᱧ ᱟᱸᱡᱚᱢ ᱟᱠᱟᱫ ᱛᱟᱦᱮᱸᱫ᱾ ᱛᱚᱵᱮ ᱱᱤᱛᱚᱜ ᱡᱮᱛᱮ ᱵᱮᱲᱮ ᱟᱢᱮᱢ ᱢᱮᱱᱮᱫᱟ, ᱱᱤᱛᱚᱜ ᱩᱭᱦᱟᱹᱨ ᱦᱮᱡ ᱟᱹᱧ ᱠᱟᱱᱟ, ᱦᱟᱹᱱᱤ ᱫᱷᱤᱨᱤ ᱜᱷᱩᱴᱩ ᱜᱚᱨᱟᱢ ᱢᱟᱹᱡᱷᱤ ᱵᱟᱵᱟ ᱱᱮᱛᱟᱨ ᱟᱠᱚ ᱟᱹᱛᱩ ᱜᱚᱨᱟᱢ ᱨᱮ ᱠᱟᱛᱷᱟ ᱠᱤᱱ ᱡᱟᱹᱨᱤ ᱟᱠᱟᱫᱼᱟ ᱡᱮ ᱡᱟᱦᱟᱸᱭ ᱠᱚᱲᱟ ᱜᱤᱫᱽᱨᱟᱹ ᱜᱮ ᱵᱷᱩᱞᱟᱹᱣ ᱛᱮ ᱵᱟᱹᱦᱩᱭ ᱟᱹᱜᱩᱭᱮᱭᱟ, ᱯᱟᱸᱡᱟ ᱴᱷᱮᱠᱟᱣ ᱦᱤᱞᱳᱜ ᱜᱮ ᱤᱛᱩᱫ ᱥᱤᱸᱫᱩᱨ ᱠᱟᱹᱢᱤ ᱫᱚᱠᱚ ᱪᱟᱵᱟᱭᱮᱫᱟ᱾ ᱩᱱᱤ ᱢᱟᱹᱡᱷᱤ ᱵᱟᱵᱟ ᱦᱚᱸ ᱱᱚᱣᱟ ᱠᱟᱛᱷᱟ ᱜᱮ ᱩᱭᱦᱟᱹᱨ ᱟᱠᱟᱫ ᱯᱟᱞᱮ᱾ ᱠᱷᱟᱹᱞᱤ ᱛᱤᱨᱤᱞ ᱛᱟᱨᱚᱵ ᱛᱮᱫᱚ ᱢᱤᱫᱴᱟᱝ ᱠᱩᱲᱤ ᱜᱤᱫᱽᱨᱟᱹ ᱫᱚ ᱵᱟᱹᱦᱩ ᱫᱚ ᱵᱟᱭ ᱦᱩᱭ ᱫᱟᱲᱮᱭᱟᱜᱼᱟ᱾ ᱩᱱᱤ ᱠᱩᱲᱤ ᱜᱤᱫᱽᱨᱟᱹ ᱥᱟᱱᱛᱟᱲ ᱥᱟᱶᱛᱟ ᱨᱤᱱᱤᱡ ᱵᱟᱹᱦᱩ ᱞᱮᱠᱟᱛᱮ ᱞᱮᱠᱷᱟᱜ ᱞᱟᱹᱜᱤᱫ ᱠᱷᱟᱱ ᱡᱟᱦᱮᱨ ᱟᱭᱳᱣᱟᱜ ᱥᱤᱸᱫᱩᱨ ᱵᱟᱦᱟᱛᱮ ᱤᱛᱩᱫ ᱥᱤᱸᱫᱩᱨ ᱦᱩᱭᱩᱜ ᱫᱚᱨᱠᱟᱨ᱾ ᱛᱚᱵᱮ ᱮᱱᱟ ᱚᱲᱟᱜ ᱵᱚᱸᱜᱟ ᱵᱩᱨᱩ ᱟᱨ ᱥᱟᱱᱛᱟᱲ ᱥᱟᱶᱛᱟ ᱨᱮᱱᱟᱜ ᱥᱟᱶᱛᱟ ᱠᱟᱹᱢᱤ, ᱵᱚᱸᱜᱟ ᱵᱩᱨᱩ ᱡᱚᱛᱚᱣᱟᱜ ᱠᱟᱹᱢᱤ ᱨᱮ ᱜᱟᱱᱚᱜᱼᱟᱭ᱾ ᱱᱚᱣᱟ ᱫᱷᱟᱹᱨᱛᱤ ᱨᱮ ᱢᱟᱹᱱᱢᱤ ᱦᱚᱯᱚᱱ ᱢᱤᱫ ᱫᱷᱟᱣ ᱮ ᱡᱚᱱᱢᱚᱜᱼᱟ ᱟᱨ ᱢᱤᱫ ᱫᱷᱟᱣ ᱮ ᱜᱩᱡᱩᱜᱼᱟ᱾ ᱚᱱᱟᱛᱮ ᱱᱚᱣᱟ ᱥᱟᱱᱛᱟᱲ ᱥᱟᱶᱛᱟ ᱨᱮ ᱡᱚᱱᱢᱚ ᱟᱠᱟᱱ ᱢᱟᱹᱱᱢᱤ ᱦᱚᱯᱚᱱ ᱫᱚ ᱡᱚᱱᱢᱚ ᱠᱷᱚᱱᱟᱜ ᱜᱩᱡᱩᱜ ᱫᱷᱟᱹᱵᱤᱡ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱚᱱᱩᱥᱟᱨ ᱛᱮ ᱠᱟᱹᱢᱤ ᱦᱩᱭᱩᱜ ᱫᱚᱨᱠᱟᱨ᱾ ᱧᱮᱞᱚᱜᱼᱟ, ᱫᱷᱤᱨᱤ ᱜᱷᱩᱴᱩ ᱢᱟᱹᱡᱷᱤ ᱵᱟᱵᱟ ᱫᱚ ᱵᱷᱩᱞᱟᱹᱣ ᱵᱟᱹᱦᱩ ᱦᱚᱸ ᱵᱟᱯᱞᱟ ᱡᱚᱠᱷᱟ ᱩᱢ ᱴᱷᱮᱱ ᱠᱷᱚᱱᱟᱜ ᱮᱛᱚᱦᱚᱵ ᱠᱟᱛᱮ ᱡᱚᱛᱚᱣᱟᱜ ᱠᱟᱹᱢᱤ ᱜᱮ ᱱᱟᱣᱟ ᱵᱟᱯᱞᱟ ᱞᱮᱠᱟ ᱠᱤᱱ ᱠᱟᱹᱢᱤᱭᱮᱫᱼᱟ᱾ ᱩᱱᱠᱤᱱᱟᱜ ᱢᱮᱱ, ᱱᱩᱭ ᱢᱟᱹᱱᱢᱤ ᱦᱚᱯᱚᱱ ᱱᱤᱭᱟᱹ ᱡᱚᱱᱢᱚ ᱨᱮ ᱥᱟᱱᱛᱟᱲ ᱥᱟᱶᱛᱟ ᱨᱮᱱᱟᱜ ᱠᱟᱹᱢᱤ ᱞᱮᱠᱟᱛᱮ ᱵᱟᱝ ᱠᱟᱹᱢᱤ ᱞᱮᱠᱷᱟᱱ, ᱱᱤᱭᱟᱹ ᱡᱚᱱᱢᱚ ᱨᱮ ᱟᱡᱟᱜ ᱠᱟᱹᱢᱤ ᱟᱫᱷᱟ ᱟᱫᱷᱟ ᱨᱮᱜᱮ ᱛᱟᱦᱮᱱ ᱠᱟᱱᱟ᱾ ᱚᱱᱟᱛᱮ ᱱᱟᱣᱟ ᱵᱟᱯᱞᱟ ᱞᱮᱠᱟ ᱜᱮᱠᱤᱱ ᱠᱟᱹᱢᱤᱭᱮᱫ ᱛᱟᱠᱚᱣᱟ᱾ ᱦᱳᱭ ᱛᱚ ᱦᱚᱯᱚᱱ ᱵᱟ, ᱟᱞᱮ ᱦᱚᱸ ᱱᱤᱛᱚᱜ ᱱᱚᱣᱟ ᱠᱟᱛᱷᱟ ᱜᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱡᱩᱫᱤ ᱢᱤᱫ ᱦᱚᱲ ᱡᱤᱣᱤᱫ ᱨᱮ ᱵᱟᱹᱠᱤᱱ ᱤᱛᱩᱫ ᱥᱤᱸᱫᱩᱨ ᱫᱟᱲᱮᱭᱟᱫᱼᱟ, ᱛᱚᱵᱮ ᱩᱱᱠᱤᱱ ᱫᱚ ᱜᱚᱡ ᱠᱟᱛᱮ ᱨᱮᱦᱚᱸ ᱜᱚᱡ ᱦᱚᱲᱢᱚ ᱨᱮ ᱤᱛᱩᱫ ᱥᱤᱸᱫᱩᱨ ᱦᱩᱭᱩᱜ ᱠᱟᱱ ᱛᱟᱹᱠᱤᱱᱟ᱾ ᱛᱚᱵᱮ ᱱᱚᱣᱟ ᱢᱟ ᱱᱤᱦᱟᱹᱛᱤ ᱞᱟᱹᱠᱛᱤᱭᱟᱱ ᱠᱟᱹᱢᱤ ᱠᱟᱱᱟ᱾ ᱱᱩᱱᱟᱹᱝ ᱢᱟᱨᱟᱝ ᱞᱟᱹᱠᱛᱤᱭᱟᱱ ᱠᱟᱹᱢᱤ ᱥᱟᱱᱛᱟᱲ ᱥᱟᱶᱛᱟ ᱨᱮ ᱚᱜᱚᱲ ᱵᱤᱜᱚᱲ ᱥᱟᱶᱛᱟᱭ ᱠᱟᱹᱢᱤᱭᱮᱫᱼᱟ ᱪᱮᱫ ᱞᱮᱠᱟᱛᱮ? ᱵᱮᱴᱟ, ᱱᱤᱛᱚᱜ ᱟᱯᱮ ᱱᱟᱣᱟ ᱡᱩᱣᱟᱹᱱ ᱠᱚ ᱪᱮᱸᱜᱷᱟᱜ ᱯᱮ ᱟᱨ ᱥᱟᱶᱛᱟ ᱨᱮᱱᱟᱜ ᱧᱮᱞ ᱟᱹᱜᱩ ᱡᱤᱱᱤᱥ ᱵᱤᱪᱟᱹᱨ ᱟᱪᱟᱨ ᱠᱟᱛᱮ ᱧᱮᱞ ᱯᱮ, ᱴᱷᱤᱠ ᱢᱮᱱᱟᱜᱼᱟ ᱥᱮ ᱵᱟᱝᱟ᱾ ᱛᱚᱵᱮᱭᱮᱱᱟ ᱵᱮᱴᱟ ᱥᱟᱶᱛᱟ ᱠᱮᱴᱮᱡᱚᱜᱼᱟ᱾ ᱦᱚᱯᱚᱱ ᱵᱟ, ᱡᱩᱫᱤ ᱡᱟᱦᱟᱸᱭ ᱚᱲᱟᱜ ᱨᱮ ᱦᱚᱲ ᱠᱚ ᱵᱟᱠᱚ ᱤᱛᱩᱫ ᱥᱤᱸᱫᱩᱨ ᱟᱠᱟᱱᱟ, ᱩᱱᱠᱩ ᱚᱲᱟᱜ ᱦᱚᱲ ᱠᱚ ᱨᱩᱣᱟᱹᱜ ᱨᱟᱵᱟᱝ ᱞᱮᱱᱠᱷᱟᱱ ᱩᱱᱠᱩ ᱫᱚ ᱚᱡᱷᱟ ᱥᱚᱠᱷᱟ ᱚᱲᱟᱜ ᱠᱚ ᱥᱮᱱᱚᱜ ᱠᱟᱱᱟ᱾ ᱟᱨ ᱚᱡᱷᱟ ᱥᱚᱠᱷᱟ ᱥᱩᱱᱩᱢ ᱧᱮᱞ ᱠᱟᱛᱮ ᱢᱮᱛᱟ ᱟᱠᱚ ᱠᱟᱱᱟ, "ᱟᱯᱮ ᱠᱚ ᱴᱷᱤᱠ ᱨᱮᱯᱮ ᱛᱟᱦᱮᱱᱟ, ᱤᱧᱟᱹᱜ ᱠᱟᱛᱷᱟ ᱵᱟᱛᱟᱣ ᱦᱩᱭ ᱟᱯᱮᱭᱟ᱾" ᱠᱟᱛᱷᱟ ᱫᱚ ᱱᱚᱣᱟ ᱠᱟᱱᱟ, ᱟᱯᱮ ᱠᱚ ᱫᱤᱱᱟᱹᱢ ᱩᱢ ᱯᱷᱟᱨᱪᱟ ᱠᱟᱛᱮ, ᱪᱩᱞᱦᱟᱹ ᱠᱚ ᱪᱷᱚᱸᱪ ᱠᱟᱛᱮ ᱫᱟᱠᱟ ᱩᱛᱩ ᱪᱚᱸᱫᱟᱭ ᱯᱮ ᱟᱨ ᱡᱚᱢ ᱯᱮ᱾ ᱟᱨ ᱟᱹᱛᱩ ᱜᱚᱨᱟᱢ ᱠᱚᱨᱮ ᱪᱷᱩᱛ ᱞᱮᱱᱠᱷᱟᱱ ᱪᱷᱩᱛ ᱟᱹᱣᱨᱤ ᱠᱚ ᱯᱷᱮᱲᱟᱣ ᱵᱷᱳᱨ ᱟᱞᱚᱯᱮ ᱡᱚᱢ ᱧᱩᱭᱟ᱾ ᱪᱷᱩᱛ ᱯᱷᱮᱲᱟᱣ ᱠᱟᱛᱮ ᱫᱚᱥᱟᱨ ᱪᱚᱸᱫᱟ ᱠᱟᱛᱮ ᱯᱮ ᱡᱚᱢ ᱧᱩᱭᱟ᱾ ᱟᱨ ᱟᱹᱠᱤᱱ ᱢᱟ ᱵᱟᱹᱠᱤᱱ ᱤᱛᱩᱫ ᱥᱤᱸᱫᱩᱨ ᱟᱠᱟᱱᱟ, ᱵᱚᱸᱜᱟ ᱫᱟᱲᱮ ᱨᱮ ᱟᱹᱣᱨᱤ ᱠᱤᱱ ᱥᱚᱫᱚᱨᱚᱜᱼᱟ᱾ ᱱᱚᱣᱟ ᱠᱟᱹᱢᱤ ᱪᱮᱫ ᱞᱮᱠᱟ ᱨᱮ ᱜᱟᱱᱚᱜ ᱛᱟᱹᱠᱤᱱᱟ? ᱵᱮᱴᱟ, ᱱᱚᱜᱼᱚᱭ ᱛᱚ ᱱᱟᱣᱟ ᱡᱩᱣᱟᱹᱱ ᱠᱚ ᱡᱚᱛᱚᱣᱟᱜ ᱠᱟᱛᱷᱟ ᱜᱮᱯᱮ ᱵᱟᱰᱟᱭ ᱫᱟᱲᱮᱭᱟᱜ ᱠᱟᱱᱟ ᱟᱨ ᱯᱮ ᱩᱭᱦᱟᱹᱨ ᱫᱟᱲᱮᱭᱟᱜ ᱠᱟᱱᱟ ᱟᱨ ᱯᱮ ᱵᱤᱪᱟᱹᱨ ᱟᱪᱟᱨ ᱫᱟᱲᱮᱭᱟᱜ ᱠᱟᱱᱟ᱾ ᱟᱯᱮ ᱱᱤᱛᱚᱜ ᱛᱷᱤᱨ ᱟᱞᱚᱯᱮ ᱛᱟᱦᱮᱱᱟ᱾ ᱟᱭᱳ ᱵᱟᱵᱟ ᱦᱟᱲᱟᱢ ᱵᱩᱲᱦᱤᱭᱮᱱ ᱛᱟᱭᱚᱢ ᱟᱯᱮ ᱜᱮ ᱚᱲᱟᱜ ᱠᱟᱹᱢᱤ, ᱥᱟᱶᱛᱟ ᱠᱟᱹᱢᱤ ᱟᱯᱮ ᱜᱮ ᱧᱮᱞ ᱦᱩᱭ ᱟᱯᱮᱭᱟ᱾ ᱚᱱᱟᱛᱮ ᱱᱤᱛᱚᱜ ᱠᱷᱚᱱᱟᱜ ᱜᱮ ᱥᱟᱶᱛᱟ ᱠᱟᱹᱢᱤ ᱨᱮ ᱡᱚᱲᱟᱣ ᱛᱟᱦᱮᱱ ᱯᱮ᱾ ᱛᱚᱵᱮᱭᱮᱱᱟ ᱥᱟᱶᱛᱟ ᱠᱟᱹᱢᱤ ᱠᱟᱛᱷᱟ ᱟᱯᱮ ᱡᱚᱛᱚ ᱯᱮ ᱥᱟᱵ ᱫᱚᱦᱚ ᱫᱟᱲᱮᱭᱟᱜᱼᱟ᱾ ᱟᱨ ᱦᱟᱯᱮᱱ ᱫᱤᱱ ᱨᱮ ᱥᱟᱶᱛᱟ ᱠᱮᱴᱮᱡ ᱠᱟᱹᱢᱤ ᱨᱮᱯᱮ ᱞᱟᱜᱟᱣ ᱫᱟᱲᱮᱭᱟᱜᱼᱟ᱾ ᱵᱮᱴᱟ, ᱛᱮᱦᱮᱧ ᱠᱷᱚᱱᱟᱜ ᱥᱟᱶᱛᱟ ᱠᱟᱹᱢᱤ ᱠᱟᱹᱢᱤ ᱯᱮ, ᱥᱮ ᱪᱮᱫ ᱯᱮ ᱢᱮᱱᱮᱫᱼᱟ? ᱦᱳᱭ ᱦᱚᱯᱚᱱ ᱵᱟ, ᱠᱟᱹᱢᱤᱭᱟᱞᱮ᱾ ᱠᱷᱟᱹᱞᱤ ᱨᱚᱲ ᱡᱚᱝ ᱠᱟᱛᱷᱟ ᱠᱟᱹᱦᱱᱤ ᱪᱮᱫ ᱞᱮᱠᱟ ᱵᱩᱡᱷᱟᱹᱣ ᱮᱱᱟ? ᱟᱯᱮ ᱠᱚ ᱠᱚᱢᱮᱱᱴ ᱠᱟᱛᱮ ᱞᱟᱹᱭᱟᱹᱧ ᱯᱮ᱾ ᱟᱯᱮ ᱠᱚ ᱞᱟᱹᱜᱤᱫ ᱛᱮ ᱟᱨᱦᱚᱸ ᱱᱚᱝᱠᱟ ᱜᱮ ᱱᱟᱣᱟ ᱠᱟᱹᱦᱱᱤ ᱟᱹᱜᱩ ᱠᱟᱛᱮᱧ ᱦᱤᱡᱩᱜᱼᱟ᱾ ᱤᱱᱟᱹᱜ ᱫᱷᱟᱹᱵᱤᱡ ᱛᱮ ᱥᱟᱱᱟᱢ ᱠᱚᱜᱮ ᱟᱯᱮ ᱠᱚ ᱤᱧ ᱯᱟᱦᱴᱟ ᱠᱷᱚᱱᱟᱜ ᱞᱟᱥᱟᱬᱦᱮᱫ ᱜᱚᱰ ᱟᱨ ᱡᱚᱦᱟᱨ᱾